ᱥᱟᱱᱛᱟᱞᱤ ᱮᱰᱩᱠᱮᱥᱚᱱ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱛᱮᱦᱮᱧ ᱱᱚᱣᱟ ᱵᱷᱤᱰᱤᱭᱳ ᱨᱮᱵᱚᱱ ᱧᱮᱞᱟ ᱥᱟᱨᱴᱤᱯᱷᱤᱠᱮᱴ ᱠᱳᱨᱥ ᱨᱮᱱᱟᱜ ᱠᱩᱠᱞᱤ ᱛᱮᱞᱟ ᱨᱮᱱᱟᱜ ᱫᱚᱥᱟᱨ ᱦᱟᱹᱴᱤᱧ᱾ ᱱᱚᱣᱟ ᱵᱷᱤᱰᱤᱭᱳ ᱨᱮᱦᱚᱸ ᱵᱚᱱ ᱧᱮᱞᱟ ᱥᱟᱨᱴᱤᱯᱷᱤᱠᱮᱴ ᱠᱳᱨᱥ ᱨᱮ ᱡᱟᱦᱟᱸ ᱠᱩᱠᱞᱤ ᱠᱚ ᱦᱤᱡᱩᱜᱼᱟ, ᱚᱱᱟ ᱨᱮᱱᱟᱜ ᱠᱩᱠᱞᱤ ᱛᱮᱞᱟ᱾ ᱫᱮᱞᱟ ᱛᱟᱦᱞᱮ ᱯᱳᱭᱞᱳ ᱠᱩᱠᱞᱤ ᱡᱟᱦᱟᱸ ᱦᱮᱱᱟᱜᱼᱟ, ᱪᱮᱞᱮ ᱫᱚ ᱵᱟᱭ ᱵᱚᱛᱚᱨᱚᱜᱼᱟ? ᱥᱮᱛᱟ, ᱪᱩᱴᱩ ᱥᱮ ᱯᱩᱥᱤ? ᱱᱚᱣᱟ ᱫᱚ ᱚᱞ ᱪᱮᱢᱮᱫ ᱯᱚᱛᱚᱵ ᱠᱷᱚᱱᱟᱜ ᱦᱮᱱᱟᱜᱼᱟ᱾ ᱠᱩᱠᱞᱤ ᱫᱚ ᱪᱮᱞᱮ ᱫᱚ ᱵᱟᱭ ᱵᱚᱛᱚᱨᱚᱜᱼᱟ? ᱥᱮᱛᱟ, ᱪᱩᱴᱩ ᱥᱮ ᱯᱩᱥᱤ? ᱡᱚᱛᱷᱟᱛ ᱛᱮᱞᱟ ᱫᱚ ᱦᱩᱭᱩᱜ ᱠᱟᱱᱟ ᱪᱩᱴᱩ᱾ ᱱᱤᱭᱟᱹ ᱯᱚᱨᱮ ᱨᱮᱱᱟᱜ ᱠᱩᱠᱞᱤ, ᱫᱤᱥᱚᱢ ᱫᱚ ᱧᱩᱛᱟᱹᱛ ᱞᱮᱱᱟ ᱧᱩᱦᱩᱢ ᱱᱟᱝ ᱨᱮ, ᱥᱤᱸᱜᱤ ᱱᱟᱝ ᱨᱮ ᱥᱮ ᱚᱛᱮ ᱱᱟᱝ ᱨᱮ? ᱚᱠᱟ ᱱᱟᱝ ᱨᱮ ᱫᱤᱥᱚᱢ ᱫᱚ ᱧᱩᱛᱟᱹᱛ ᱞᱮᱱᱟ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ, ᱫᱤᱥᱚᱢ ᱫᱚ ᱧᱩᱛᱟᱹᱛ ᱞᱮᱱᱟ ᱧᱩᱦᱩᱢ ᱱᱟᱝ ᱨᱮ᱾ ᱱᱚᱣᱟ ᱛᱟᱭᱱᱚᱢ ᱨᱮᱱᱟᱜ ᱠᱩᱠᱞᱤ, ᱩᱱᱠᱤᱱ ᱫᱚ ᱟᱹᱰᱤ ᱠᱤᱱ ᱨᱮᱨᱟᱲᱟ᱾ ᱱᱚᱰᱮ ᱩᱱᱠᱤᱱ ᱚᱠᱚᱭᱟᱜ ᱠᱟᱛᱷᱟ ᱞᱟᱹᱭ ᱠᱟᱱᱟ? ᱪᱮᱬᱮ ᱠᱤᱱ ᱥᱮ ᱥᱮᱛᱟ ᱠᱤᱱ ᱥᱮ ᱵᱷᱮᱰᱟ ᱠᱤᱱ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱵᱷᱮᱰᱟ ᱠᱤᱱ᱾ ᱵᱷᱮᱰᱟ ᱠᱤᱱ ᱟᱹᱰᱤ ᱠᱤᱱ ᱨᱮᱨᱟᱲᱟ᱾ ᱫᱚᱥᱟᱨ ᱠᱩᱠᱞᱤ, ᱪᱟᱸᱫᱚ ᱠᱤᱱ ᱨᱮᱯᱮᱡ ᱵᱟᱲᱟᱜᱼᱟ᱾ ᱵᱟᱨᱭᱟ ᱪᱟᱸᱫᱚ ᱚᱠᱟ ᱠᱤᱱ ᱨᱮᱯᱮᱡ ᱵᱟᱲᱟᱜᱼᱟ? ᱵᱷᱟᱫᱚᱨ ᱟᱨ ᱫᱟᱸᱥᱟᱭ, ᱥᱚᱦᱨᱟᱭ ᱟᱨ ᱟᱸᱜᱷᱟᱲ ᱥᱮ ᱯᱩᱥ ᱢᱟᱜᱽ? ᱚᱠᱟ ᱵᱟᱨᱭᱟ ᱪᱟᱸᱫᱚ ᱠᱤᱱ ᱨᱮᱯᱮᱡ ᱵᱟᱲᱟᱜᱼᱟ? ᱡᱚᱛᱷᱟᱛ ᱛᱮᱞᱟ ᱫᱚ ᱦᱩᱭᱩᱜ ᱠᱟᱱᱟ ᱯᱩᱥ ᱟᱨ ᱢᱟᱜᱽ ᱪᱟᱸᱫᱚ᱾ ᱱᱤᱭᱟᱹ ᱠᱩᱠᱞᱤ ᱫᱚ ᱦᱩᱭᱩᱜ ᱠᱟᱱᱟ, ᱵᱷᱮᱰᱟ ᱫᱚ ᱠᱩᱧ ᱨᱮ ᱫᱚᱱ ᱟᱬᱜᱚ ᱞᱮᱱᱟ ᱛᱩᱭᱩᱣᱟᱜ ᱪᱮᱫ ᱠᱟᱛᱷᱟ ᱛᱮ? ᱮᱲᱮ ᱠᱟᱛᱷᱟ ᱛᱮ, ᱯᱷᱟᱹᱥᱤᱭᱟᱹᱨᱟ ᱠᱟᱛᱷᱟ ᱛᱮ ᱥᱮ ᱥᱤᱵᱤᱞ ᱠᱟᱛᱷᱟ ᱛᱮ? ᱚᱠᱟᱴᱟᱜ ᱠᱟᱛᱷᱟ ᱛᱮᱭ ᱫᱚᱱ ᱟᱬᱜᱚ ᱞᱮᱱᱟ? ᱡᱚᱛᱷᱟᱛ ᱛᱮᱞᱟ ᱫᱚ ᱦᱩᱭᱩᱜ ᱠᱟᱱᱟ ᱯᱷᱟᱹᱥᱤᱭᱟᱹᱨᱟ ᱠᱟᱛᱷᱟ ᱛᱮ᱾ 16 ᱠᱩᱠᱞᱤ ᱨᱮᱱᱟᱜ ᱠᱩᱠᱞᱤ ᱫᱚ ᱦᱩᱭᱩᱜ ᱠᱟᱱᱟ, ᱦᱟᱣᱮᱫ ᱨᱤᱛᱩ ᱫᱚ ᱦᱩᱭᱩᱜᱼᱟ ᱵᱷᱟᱫᱚᱨ ᱟᱨ ᱫᱟᱸᱥᱟᱭ, ᱯᱷᱟᱹᱜᱩᱱ ᱟᱨ ᱪᱟᱹᱛ ᱥᱮ ᱥᱚᱦᱨᱟᱭ ᱟᱨ ᱟᱸᱜᱷᱟᱲ ᱪᱟᱸᱫᱚ? ᱚᱠᱟ ᱠᱤᱱ ᱪᱟᱸᱫᱚ ᱨᱮ ᱦᱟᱣᱮᱫ ᱨᱤᱛᱩ ᱦᱩᱭᱩᱜᱼᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱥᱚᱦᱨᱟᱭ ᱟᱨ ᱟᱸᱜᱷᱟᱲ ᱪᱟᱸᱫᱳ ᱨᱮ᱾ 17 ᱠᱩᱠᱞᱤ, ᱵᱷᱤᱰᱤ ᱫᱚᱭ ᱜᱩᱯᱤᱭᱟ᱾ ᱵᱷᱤᱰᱤ ᱚᱠᱚᱭᱮ ᱜᱩᱯᱤᱭᱟ? ᱠᱩᱱᱩ ᱥᱮ ᱨᱟᱛᱩ ᱥᱮ ᱟᱱᱛᱩ? ᱚᱠᱚᱭ ᱵᱷᱤᱰᱤ ᱜᱩᱯᱤᱭᱟ? ᱱᱚᱣᱟ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ ᱟᱱᱛᱩ᱾ ᱟᱱᱛᱩ ᱵᱷᱤᱰᱤ ᱫᱚᱭ ᱜᱩᱯᱤᱭᱟ᱾ 18 ᱠᱩᱠᱞᱤ, ᱫᱤᱲᱦᱟᱹ ᱪᱮᱛᱟᱱ ᱨᱮ ᱢᱮᱱᱟᱜᱼᱟ, ᱪᱮᱫ ᱢᱮᱱᱟᱜᱼᱟ? ᱜᱟᱰᱟ, ᱵᱤᱨ ᱥᱮ ᱟᱹᱛᱩ? ᱫᱤᱲᱦᱟᱹ ᱪᱮᱛᱟᱱ ᱨᱮ ᱪᱮᱫ ᱢᱮᱱᱟᱜᱼᱟ? ᱱᱚᱣᱟ ᱦᱚᱸ ᱚᱞ ᱪᱮᱢᱮᱫ ᱯᱩᱛᱷᱤ ᱠᱷᱚᱱᱟᱜ ᱜᱮ ᱱᱚᱣᱟ ᱠᱩᱠᱞᱤ ᱫᱚ ᱠᱟᱱᱟ᱾ ᱱᱚᱣᱟ ᱫᱚ ᱡᱚᱛᱷᱟᱛ ᱛᱮᱞᱟ ᱫᱚ ᱦᱩᱭᱩᱜ ᱠᱟᱱᱟ ᱟᱹᱛᱩ᱾ ᱫᱤᱲᱦᱟᱹ ᱪᱮᱛᱟᱱ ᱨᱮ ᱟᱹᱛᱩ ᱢᱮᱱᱟᱜᱼᱟ᱾ 19 ᱠᱩᱠᱞᱤ ᱫᱚ ᱦᱩᱭᱩᱜ ᱠᱟᱱᱟ, ᱠᱚᱭᱞᱟᱱ ᱜᱩᱨᱩ ᱫᱚᱭ ᱛᱟᱦᱮᱸ ᱠᱟᱱᱟ ᱥᱟᱱᱛᱟᱲ ᱯᱟᱨᱜᱟᱱᱟ ᱨᱮᱱ, ᱵᱤᱦᱟᱨ ᱯᱚᱱᱚᱛ ᱨᱮᱱ ᱥᱮ ᱩᱲᱤᱥᱥᱟ ᱯᱚᱱᱚᱛ ᱨᱮᱱ? ᱚᱠᱟ ᱨᱮᱱᱮ ᱛᱟᱦᱮᱸ ᱠᱟᱱᱟ ᱠᱚᱭᱞᱟᱱ ᱜᱩᱨᱩ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱥᱟᱱᱛᱟᱲ ᱯᱚᱨᱜᱚᱱᱟ ᱨᱮᱱ᱾ ᱛᱮᱦᱮᱧᱟᱜ ᱢᱩᱪᱟᱹᱫ ᱠᱩᱠᱞᱤ, 20 ᱠᱩᱠᱞᱤ, ᱡᱟᱦᱟᱸ ᱫᱚ ᱦᱩᱭᱩᱜ ᱠᱟᱱᱟ, ᱵᱩᱨᱫᱷᱤ ᱫᱟᱲᱮ ᱛᱮ ᱵᱟᱲᱟᱭ ᱧᱟᱢᱚᱜᱼᱟ ᱵᱩᱜᱤ ᱵᱟᱹᱲᱤᱡ, ᱟᱹᱠᱤᱞ ᱜᱮᱭᱟᱱ ᱥᱮ ᱫᱤᱥ ᱦᱩᱫᱤᱥ? ᱵᱩᱨᱫᱷᱤ ᱫᱟᱲᱮ ᱛᱮ ᱪᱮᱫ ᱵᱟᱲᱟᱭ ᱧᱟᱢᱚᱜᱼᱟ? ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱵᱩᱜᱤ ᱵᱟᱹᱲᱤᱡ᱾ ᱵᱩᱜᱤ ᱵᱟᱹᱲᱤᱡ ᱵᱟᱲᱟᱭ ᱧᱟᱢᱚᱜᱼᱟ᱾ ᱛᱮᱦᱮᱧ ᱫᱚ ᱱᱤᱱᱟᱹᱜ ᱫᱷᱟᱹᱵᱤᱡ ᱜᱮ᱾ ᱱᱚᱝᱠᱟ ᱜᱮ ᱟᱨᱦᱚᱸ ᱵᱷᱤᱰᱤᱭᱳ ᱧᱟᱢ ᱞᱟᱹᱜᱤᱫ ᱚᱵᱚᱥᱥᱳᱭ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾